ᱯᱟᱲᱦᱟᱣ ᱞᱤᱠᱷᱟᱹ ᱥᱤᱠᱥᱤᱛ, ᱡᱮ ᱥᱚᱦᱚᱨ ᱨᱮᱠᱚ ᱛᱟᱦᱮᱱ ᱠᱟᱱᱟ ᱥᱮ ᱟᱨ ᱫᱮᱦᱟᱛ ᱨᱮᱦᱚᱸ ᱠᱚ ᱛᱟᱦᱮᱱ ᱠᱟᱱᱟ, ᱩᱱᱠᱩ ᱥᱟᱨᱱᱟ ᱠᱚ ᱵᱤᱨᱳᱫᱷ ᱫᱟ, ᱩᱱᱠᱩ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱱᱩᱠᱩ ᱫᱚ ᱥᱳᱡᱽ ᱠᱤᱪᱷᱩ, ᱱᱩᱠᱩ ᱟᱫᱚᱢ ᱦᱚᱲᱟᱜ ᱠᱤᱪᱷᱩ ᱥᱟᱨᱱᱟ ᱫᱚ ᱵᱟᱠᱚ ᱵᱤᱨᱳᱫᱷ ᱫᱟ, ᱩᱱᱠᱩ ᱫᱚ ᱜᱩᱱᱟᱹᱱ ᱟᱹᱣᱨᱤ ᱵᱚᱞᱚ ᱟᱠᱚᱣᱟ ᱡᱮ ᱩᱱᱠᱩ ᱡᱮ ᱱᱤᱭᱟᱹ ᱥᱟᱨᱱᱟ ᱪᱮᱫ ᱵᱟᱨᱮᱛᱮ ᱠᱟᱹᱢᱤᱭᱮᱫᱟ᱾ ᱴᱷᱤᱠ ᱜᱮᱭᱟ, ᱩᱱᱤ ᱫᱷᱚᱨᱚᱢ ᱫᱚ ᱠᱷᱟᱹᱞᱤ ᱫᱷᱚᱨᱚᱢ ᱢᱚᱛᱚᱡ ᱫᱚᱢ ᱪᱤᱠᱟᱹᱭᱟ? ᱦᱮᱸ? ᱫᱷᱚᱨᱚᱢ ᱢᱚᱛᱚᱡ ᱟᱢ ᱛᱮᱦᱮᱧ ᱫᱷᱚᱨᱚᱢᱮᱢ ᱧᱟᱢ ᱠᱮᱫᱟ, ᱟᱨ ᱟᱢᱟᱜ ᱥᱚᱢᱟᱡᱽ ᱜᱮ ᱵᱟᱝ ᱵᱟᱧᱪᱟᱜᱼᱟ, ᱛᱚ ᱟᱢ ᱫᱚᱢ ᱫᱷᱚᱨᱚᱢ ᱫᱚᱢ ᱪᱤᱠᱟᱹᱭᱟ? ᱩᱫᱽᱫᱮᱥᱥᱚ ᱫᱚ ᱪᱮᱫ ᱠᱟᱱᱟ? ᱥᱟᱹᱨᱤ, ᱢᱟᱱᱮ ᱦᱟᱺᱰᱤ ᱥᱟᱹᱨᱤ ᱜᱮᱭᱟ, ᱵᱩᱞᱩᱜ ᱥᱟᱹᱨᱤ ᱜᱮᱭᱟ, ᱰᱟᱹᱱ ᱠᱚ ᱥᱟᱹᱨᱤ ᱜᱮᱭᱟ, ᱱᱤᱭᱟᱹ ᱠᱟᱱᱟ ᱥᱟᱹᱨᱤ? ᱦᱮᱸ, ᱥᱮ ᱠᱟᱛᱷᱟ ᱥᱟᱹᱨᱤ? ᱥᱟᱹᱨᱤ ᱫᱚ ᱜᱟᱞᱟᱛ ᱜᱮᱭᱟ᱾ ᱥᱟᱹᱨᱤ ᱫᱚ ᱵᱟᱝ ᱜᱟᱞᱟᱛᱟ᱾ ᱥᱟᱹᱨᱤ ᱫᱚ ᱵᱟᱝ ᱜᱟᱞᱟᱛᱟ, ᱩᱱᱠᱩᱣᱟᱜ ᱡᱮ ᱚᱠᱟᱴᱟᱜ ᱟᱭᱰᱤᱭᱳᱞᱚᱡᱤ ᱜᱟᱞᱟᱛ ᱜᱮᱭᱟ᱾ ᱟᱪᱪᱷᱟ, ᱚᱱᱟ ᱚᱠᱟᱴᱟᱜ ᱰᱟᱦᱟᱨ ᱛᱮ ᱩᱱᱠᱩ ᱠᱚ ᱟᱹᱭᱩᱨᱮᱫ ᱠᱚᱣᱟ, ᱚᱱᱟ ᱜᱟᱞᱟᱛ ᱜᱮᱭᱟ᱾ ᱢᱤᱫᱴᱟᱝ ᱫᱷᱚᱨᱚᱢ ᱢᱟᱱᱮ ᱪᱮᱫ? ᱢᱤᱫᱴᱟᱝ ᱪᱷᱟᱛᱟᱨ ᱞᱟᱛᱟᱨ ᱨᱮ ᱡᱮᱱᱚ ᱟᱭᱢᱟ ᱦᱚᱲ ᱵᱚᱱ ᱛᱟᱦᱮᱱ᱾ ᱦᱮᱸ, ᱡᱚᱛᱚ ᱟᱹᱫᱤᱵᱟᱹᱥᱤ ᱵᱚᱱ ᱛᱟᱦᱮᱱᱟ᱾ ᱡᱚᱛᱚ ᱟᱹᱫᱤᱵᱟᱹᱥᱤ ᱵᱚᱱ ᱛᱟᱦᱮᱱ᱾ ᱴᱷᱤᱠ, ᱴᱷᱤᱠ, ᱟᱵᱮᱱᱟᱜ ᱠᱟᱱᱟ ᱱᱤᱭᱟᱹ᱾ ᱩᱱᱠᱩ ᱱᱤᱭᱟᱹ ᱛᱮᱜᱮ ᱟᱢ ᱫᱚ ᱟᱢᱟᱜ ᱤᱭᱟᱹ ᱫᱚ, ᱟᱢᱟᱜ ᱚᱲᱟᱜ ᱨᱮᱱᱟᱜ ᱯᱩᱡᱟᱹ ᱯᱟᱨᱵᱚᱱ ᱟᱨ ᱪᱮᱫ ᱠᱚ ᱦᱮᱱᱟᱜ ᱛᱟᱢᱟ, ᱩᱱᱠᱩ ᱯᱟᱨᱚᱢ ᱥᱮ ᱢᱟᱱᱮ ᱜᱚᱡ ᱪᱷᱩᱛ ᱦᱮᱱᱟᱜ ᱛᱟᱢᱟ, ᱩᱱᱠᱩ ᱛᱮ ᱯᱟᱨᱚᱢ ᱢᱮ, ᱟᱞᱮ ᱫᱚ ᱵᱟᱞᱮ ᱥᱩᱨᱩᱜᱼᱟ᱾ ᱛᱟᱦᱚᱞᱮ ᱩᱱᱤ ᱦᱚᱲᱮ ᱥᱤᱫᱷᱟᱹ ᱠᱚᱜᱼᱟ ᱥᱮ ᱵᱟᱭ? ᱜᱚᱢᱠᱮ ᱫᱚ ᱟᱢ ᱫᱚ 2003 ᱨᱮ ᱯᱟᱥ ᱟᱠᱟᱱᱟ ᱚᱞᱪᱤᱠᱤ, ᱟᱨ ᱛᱮᱦᱮᱧ ᱫᱚ ᱩᱱᱤ ᱫᱚ 2023 ᱨᱮ ᱢᱟᱱᱮ ᱚᱞᱪᱤᱠᱤ ᱢᱟᱱᱮ ᱩᱯᱟᱫᱷᱤ ᱦᱟᱛᱟᱣ ᱫᱟ᱾ ᱟᱫᱚ ᱱᱤᱭᱟᱹ ᱫᱚ ᱞᱟᱡᱟᱣ ᱨᱮᱱᱟᱜ ᱠᱟᱛᱷᱟ ᱠᱟᱱᱟ᱾ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫᱴᱮᱱ ᱜᱚᱢᱠᱮᱧ ᱧᱟᱢ ᱠᱟᱫᱮᱭᱟ, ᱱᱩᱭ ᱜᱮ ᱢᱤᱫ ᱵᱟᱨ ᱠᱟᱛᱷᱟ, ᱥᱮᱸᱜᱮᱞ ᱚᱵᱷᱤᱭᱟᱱ ᱠᱷᱚᱡ ᱦᱚᱸᱧ, ᱟᱨ ᱥᱮᱸᱜᱮᱞ ᱚᱵᱷᱤᱭᱟᱱ ᱨᱮ ᱢᱤᱫᱴᱮᱱ ᱪᱮᱫ ᱯᱚᱫᱽ ᱨᱮ ᱦᱮᱱᱟᱢᱟ? ᱥᱮᱸᱜᱮᱞ ᱵᱷᱤᱰᱤᱭᱳ᱾ ᱥᱮᱸᱜᱮᱞ ᱵᱷᱤᱰᱤᱭᱳ ᱨᱮ ᱠᱟᱹᱢᱤ ᱠᱟᱱᱟ᱾ ᱟᱫᱚ ᱱᱩᱭ ᱜᱮ ᱢᱤᱫ ᱵᱟᱨ ᱠᱟᱛᱷᱟᱧ ᱠᱩᱞᱤᱭᱮᱭᱟ, ᱡᱮ ᱵᱚᱞᱮ ᱫᱤᱥᱚᱢ ᱫᱩᱱᱤᱭᱟᱹ ᱢᱤᱫᱴᱮᱱ ᱟᱸᱫᱳᱲ ᱠᱟᱱᱟ, ᱡᱮ ᱵᱚᱞᱮ ᱥᱟᱹᱨᱤ ᱟᱨ ᱥᱟᱨᱱᱟ, ᱱᱤᱭᱟᱹ ᱵᱟᱨᱮ ᱜᱮ ᱠᱩᱞᱤᱭᱮᱭᱟ, ᱵᱚᱞᱮ ᱚᱠᱟᱴᱟᱜ ᱥᱟᱹᱦᱤᱭᱟ, ᱚᱠᱟᱴᱟᱜ ᱜᱟᱞᱟᱛᱟ᱾ ᱟᱪᱪᱷᱟ, ᱢᱟᱲᱟᱝ ᱨᱮ ᱜᱚᱢᱠᱮ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧᱟᱜ ᱧᱩᱛᱩᱢ ᱫᱚ ᱥᱚᱱᱟᱛᱚᱱ ᱥᱚᱨᱮᱱ, ᱟᱨ ᱟᱹᱞᱤᱧ ᱫᱚ ᱵᱚᱞᱨᱟᱢᱯᱩᱨ ᱯᱨᱚᱠᱷᱚᱸᱰ ᱥᱮᱸᱜᱮᱞ ᱵᱷᱤᱰᱤᱭᱳ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱠᱷᱚᱱ ᱟᱹᱞᱤᱧ ᱫᱚᱞᱤᱧ ᱠᱟᱹᱢᱤ ᱠᱟᱱᱟ᱾ ᱫᱤᱥᱚᱢ ᱟᱨ ᱫᱩᱱᱤᱭᱟᱹ ᱨᱮ ᱢᱤᱫᱴᱟᱝ ᱟᱸᱫᱳᱲ ᱪᱟᱞᱟᱜ ᱠᱟᱱᱟ, ᱥᱟᱹᱨᱤ ᱟᱨ ᱥᱟᱨᱱᱟ, ᱱᱤᱭᱟᱹ ᱪᱮᱫ ᱠᱤᱱ ᱠᱟᱱᱟ, ᱪᱮᱫ ᱠᱟᱱᱟ? ᱱᱤᱭᱟᱹ ᱫᱚ ᱟᱹᱞᱤᱧᱟᱜ ᱵᱮᱠᱛᱤᱜᱚᱛᱚ ᱵᱮᱯᱟᱨ ᱛᱮᱫᱚ ᱱᱤᱭᱟᱹ ᱫᱚ ᱢᱤᱫᱴᱟᱝ ᱫᱷᱚᱨᱚᱢ ᱱᱤᱭᱮ ᱛᱮᱠᱚ ᱢᱟᱱᱮ ᱥᱟᱹᱨᱤ ᱟᱨ ᱥᱟᱨᱱᱟ᱾ ᱟᱫᱚ ᱱᱤᱭᱟᱹ ᱫᱚ ᱵᱟᱱᱟᱨ ᱜᱮ ᱢᱤᱫᱴᱟᱝ ᱫᱷᱚᱨᱚᱢ ᱠᱟᱱᱟ, ᱡᱟᱦᱟᱸ ᱟᱹᱫᱤᱵᱟᱹᱥᱤ ᱫᱷᱚᱨᱚᱢ ᱠᱟᱱᱟ᱾ ᱟᱫᱚ ᱥᱟᱹᱨᱤ ᱟᱨ ᱥᱟᱨᱱᱟ ᱟᱹᱞᱤᱧᱟᱜ ᱵᱮᱠᱛᱤᱜᱚᱛᱚ ᱨᱟᱭ ᱦᱤᱥᱟᱹᱵ ᱛᱮᱫᱚ ᱢᱟᱱᱮ ᱥᱟᱹᱨᱤ ᱫᱚ, ᱥᱟᱹᱨᱤ ᱫᱚ ᱪᱮᱫ ᱠᱟᱱᱟ? ᱛᱚ ᱩᱱᱠᱩ ᱫᱚ ᱥᱟᱹᱨᱤ ᱨᱮᱱᱟᱜ ᱩᱫᱽᱫᱮᱥᱥᱚ ᱫᱚ ᱪᱮᱫ ᱠᱟᱱᱟ? ᱥᱟᱹᱨᱤ ᱢᱟᱱᱮ ᱦᱟᱺᱰᱤ ᱥᱟᱹᱨᱤ ᱜᱮᱭᱟ, ᱵᱩᱞᱩᱜ ᱥᱟᱹᱨᱤ ᱜᱮᱭᱟ, ᱰᱟᱹᱱ ᱠᱚ ᱥᱟᱹᱨᱤ ᱜᱮᱭᱟ, ᱱᱤᱭᱟᱹ ᱠᱟᱱᱟ ᱥᱟᱹᱨᱤ? ᱦᱮᱸ, ᱥᱮ ᱠᱟᱛᱷᱟ ᱥᱟᱹᱨᱤ? ᱢᱟᱱᱮ ᱚᱱᱟ ᱨᱮᱱᱟᱜ ᱩᱫᱽᱫᱮᱥᱥᱚ ᱫᱚ ᱪᱮᱫ ᱠᱟᱱ ᱛᱟᱠᱚᱣᱟ? ᱥᱟᱹᱨᱤ᱾ ᱦᱮᱸ, ᱥᱟᱹᱨᱤ ᱫᱚ ᱥᱮᱫᱟᱭ ᱞᱟᱹᱜᱤᱫ ᱥᱟᱹᱨᱤ ᱛᱟᱦᱮᱸ ᱠᱟᱱᱟ᱾ ᱱᱤᱛᱚᱜ 21 ᱥᱤᱫᱤ ᱞᱟᱹᱜᱤᱫ ᱱᱤᱭᱟᱹ ᱫᱚ ᱥᱟᱹᱨᱤ ᱫᱚ ᱵᱟᱝ ᱠᱟᱱᱟ᱾ ᱱᱤᱭᱟᱹ ᱫᱚ ᱪᱮᱫ ᱱᱩᱠᱩ ᱫᱚ ᱥᱟᱹᱨᱤ? ᱢᱟᱱᱮ ᱵᱚᱰᱚᱡ ᱦᱟᱺᱰᱤ ᱥᱟᱹᱨᱤ? ᱧᱩ ᱵᱩᱞ ᱠᱟᱛᱮ ᱡᱮᱱᱚ ᱢᱟᱛᱟᱞ ᱛᱟᱦᱮᱱ ᱵᱚᱱ, ᱚᱱᱟ ᱥᱟᱹᱨᱤ? ᱪᱮᱫ ᱨᱚᱲ ᱠᱚ ᱢᱮᱱᱫᱟ ᱥᱟᱹᱨᱤ ᱨᱮᱱᱟᱜ ᱩᱫᱽᱫᱮᱥᱥᱚ? ᱟᱨ ᱡᱟᱦᱟᱸ ᱥᱟᱨᱱᱟ, ᱥᱟᱨᱱᱟ ᱫᱚ ᱪᱮᱫ ᱢᱮᱱᱫᱟ? ᱛᱮᱦᱮᱧ ᱦᱟᱺᱰᱤ ᱵᱚᱸᱜᱟ ᱮᱠᱵᱟᱨᱮ ᱵᱚᱱ ᱵᱚᱨᱱᱟ, ᱰᱟᱹᱱ ᱰᱟᱸᱰᱚᱢ ᱵᱟᱨᱚᱱ ᱠᱷᱚᱡ ᱵᱚᱱ ᱥᱟᱦᱟ ᱠᱚᱜᱼᱟ, ᱱᱤᱭᱟᱹ ᱩᱫᱽᱫᱮᱥᱥᱚ ᱛᱮ ᱥᱟᱨᱱᱟ᱾ ᱛᱚ ᱥᱟᱨᱱᱟ ᱫᱚ ᱪᱮᱫ ᱢᱮᱱᱫᱟ? ᱱᱤᱛᱚᱜ 21 ᱥᱤᱫᱤ, ᱱᱤᱛᱚᱜ ᱡᱟᱦᱟᱱᱟᱜ ᱥᱚᱢᱟᱡᱽ ᱨᱮᱜᱮ ᱢᱤᱫᱴᱟᱝ ᱫᱷᱚᱨᱚᱢ ᱡᱚᱠᱷᱚᱱ ᱵᱮᱱᱟᱜ ᱠᱟᱱᱟ, ᱛᱚ ᱠᱤᱪᱷᱩ ᱡᱤᱱᱤᱥ ᱪᱮᱫ ᱠᱚ ᱢᱮᱱᱫᱟ ᱡᱮ ᱯᱚᱨᱤᱵᱚᱨᱛᱚᱱ ᱦᱳᱱᱟ ᱪᱟᱦᱤᱭᱮ᱾ ᱛᱚ ᱚᱱᱮ ᱚᱱᱠᱟ ᱟᱵᱚ ᱱᱤᱛᱚᱜ ᱫᱚ 21 ᱥᱤᱫᱤ ᱫᱮᱥ ᱫᱩᱱᱤᱭᱟᱹ ᱥᱚᱸᱜᱮ ᱛᱟᱞ ᱢᱤᱞᱟᱹᱣ ᱪᱟᱞᱟᱜ ᱦᱩᱭᱩᱜᱼᱟ᱾ ᱛᱚ ᱛᱟᱞ ᱢᱤᱞᱟᱹᱣ ᱡᱩᱫᱤ ᱪᱟᱞᱟᱜ ᱦᱩᱭᱩᱜ ᱠᱷᱟᱱ, ᱛᱟᱦᱚᱞᱮ ᱟᱵᱚᱣᱟᱜ ᱱᱤᱭᱟᱹ ᱫᱚ ᱢᱤᱫᱴᱟᱝ, ᱡᱚᱛᱚ ᱦᱚᱲ ᱵᱚᱱ ᱵᱟᱰᱟᱭ ᱜᱮᱭᱟ ᱡᱮ ᱦᱟᱺᱰᱤ ᱯᱟᱹᱣᱨᱟᱹ ᱫᱚ ᱵᱟᱹᱲᱤᱡ ᱡᱤᱱᱤᱥ ᱠᱟᱱᱟ, ᱵᱩᱞ ᱢᱟᱛᱟᱞ ᱨᱮᱵᱚᱱ ᱛᱟᱦᱮᱱᱟ, ᱫᱤᱥ ᱦᱩᱫᱤᱥ ᱵᱟᱝ ᱛᱟᱦᱮᱱᱟ᱾ ᱟᱨ ᱛᱟᱦᱚᱞᱮ ᱫᱤᱥ ᱦᱩᱫᱤᱥ ᱵᱟᱝ ᱛᱟᱦᱮᱱ ᱠᱷᱟᱡ ᱫᱚ ᱛᱟᱦᱚᱞᱮ ᱪᱤᱠᱟᱹᱛᱮ ᱫᱤᱥᱚᱢ ᱦᱚᱲ ᱥᱚᱸᱜᱮ ᱫᱚ ᱟᱵᱚ ᱫᱚᱵᱚ ᱛᱟᱞ ᱢᱤᱞᱟᱹᱣ ᱫᱚᱵᱚᱱ ᱛᱟᱦᱮᱸ ᱫᱟᱲᱮᱭᱟᱜᱼᱟ? ᱟᱫᱚ ᱛᱮᱦᱮᱧ ᱫᱚ ᱡᱚᱛᱚ ᱦᱚᱲ ᱛᱟᱞ ᱢᱤᱞᱟᱹᱣ ᱠᱟᱛᱮ ᱥᱟᱺᱜᱤᱧ ᱟᱠᱚᱣᱟᱜ ᱥᱳᱪ ᱵᱤᱪᱟᱹᱨ ᱟᱨ ᱜᱤᱫᱟᱹᱨ ᱯᱤᱫᱟᱹᱨ ᱚᱞᱚᱜ ᱯᱟᱲᱦᱟᱣ ᱠᱟᱛᱮ ᱥᱚᱢᱟᱡᱽ ᱠᱚ ᱞᱟᱦᱟᱭᱮᱫᱟ᱾ ᱟᱪᱪᱷᱟ ᱜᱚᱝᱠᱮ, ᱟᱨ ᱢᱤᱫᱴᱮᱱ ᱠᱟᱛᱷᱟ ᱞᱤᱧ ᱨᱚᱲᱟ᱾ ᱟᱵᱮᱱ ᱢᱮᱱᱫᱟ ᱥᱟᱹᱨᱤ, ᱩᱱᱠᱩ ᱦᱚᱸ ᱠᱩᱪ ᱜᱩᱱᱟᱹᱱ ᱠᱟᱛᱮ ᱠᱚ ᱫᱷᱚᱨᱚᱢ ᱠᱟᱫᱟ ᱥᱟᱹᱨᱤ ᱫᱚ᱾ ᱜᱩᱱᱟᱹᱱ ᱠᱟᱛᱮ ᱠᱚ ᱢᱮᱱ ᱠᱟᱫᱟ ᱥᱟᱹᱨᱤ ᱫᱷᱚᱨᱚᱢ ᱠᱟᱱ ᱛᱟᱵᱚᱱᱟ ᱟᱵᱚ ᱦᱚᱲ ᱟᱹᱫᱤᱵᱟᱹᱥᱤᱭᱟᱜ᱾ ᱠᱩᱪ ᱛᱚ ᱠᱚ ᱜᱩᱱᱟᱹᱱ ᱠᱟᱫᱟ, ᱟᱨ ᱩᱱᱠᱩ ᱫᱚ ᱩᱱᱟᱹᱜ ᱞᱮᱞᱦᱟ ᱛᱷᱚᱲᱚ ᱢᱮᱱᱟᱜ ᱠᱚᱣᱟ᱾ ᱱᱤᱭᱟᱹ ᱵᱟᱨᱮ ᱛᱮ ᱟᱵᱮᱱ ᱪᱮᱫ ᱵᱮᱱ ᱢᱮᱱᱟ? ᱴᱷᱤᱠ ᱜᱮᱭᱟ, ᱩᱱᱠᱩ ᱥᱟᱹᱨᱤ, ᱟᱫᱚ ᱥᱟᱹᱨᱤ, ᱟᱫᱚ ᱪᱮᱫ ᱥᱟᱹᱨᱤ? ᱦᱟᱺᱰᱤ ᱵᱚᱱ ᱪᱚᱰᱚᱨᱟ ᱥᱟᱹᱨᱤ? ᱪᱮᱫ ᱥᱟᱹᱨᱤ? ᱢᱟᱱᱮ ᱴᱷᱤᱠ ᱜᱮᱭᱟ, ᱧᱩᱛᱩᱢ ᱟᱫᱚ ᱥᱟᱹᱨᱤ᱾ ᱛᱤᱦᱤᱧ ᱫᱚ ᱟᱹᱞᱤᱧ ᱫᱚ ᱧᱩᱛᱩᱢ ᱱᱤᱭᱮ ᱛᱮᱫᱚ ᱵᱤᱵᱟᱫ ᱫᱚ ᱵᱟᱹᱱᱩᱜᱼᱟ, ᱴᱷᱤᱠ ᱜᱮᱭᱟ? ᱡᱮ ᱱᱩᱠᱩᱣᱟᱜ ᱚᱠᱟᱴᱟᱜ ᱡᱮ ᱠᱟᱞᱪᱟᱨ, ᱚᱠᱟᱴᱟᱜ ᱡᱮ ᱱᱩᱠᱩ ᱚᱠᱟᱴᱟᱜ ᱥᱟᱵ ᱩᱨᱤᱡ ᱠᱚ ᱢᱮᱱᱫᱟ, ᱚᱠᱟᱴᱟᱜ ᱥᱟᱵ ᱩᱨᱤᱡ ᱫᱚᱦᱚ ᱠᱚ ᱢᱮᱱᱫᱟ, ᱱᱤᱭᱟᱹ ᱵᱟᱨᱮᱛᱮ ᱟᱹᱞᱤᱧ ᱫᱚ ᱵᱤᱨᱳᱫᱷ ᱦᱮᱱᱟᱜ ᱞᱤᱧᱟ᱾ ᱧᱩᱛᱩᱢ ᱵᱟᱨᱮ ᱫᱚ ᱵᱤᱨᱳᱫᱷ ᱫᱚ ᱵᱟᱹᱱᱩᱜ ᱞᱤᱧᱟ ᱟᱹᱞᱤᱧ ᱫᱚ, ᱴᱷᱤᱠ ᱜᱮᱭᱟ? ᱡᱮ ᱱᱩᱠᱩ ᱛᱤᱦᱤᱧ ᱦᱟᱺᱰᱤ ᱪᱚᱰᱚᱨ ᱠᱚ ᱢᱟᱱᱮ ᱠᱚ ᱤᱭᱟᱹᱭᱮᱫᱟ, ᱯᱨᱚᱢᱳᱴ ᱫᱟ ᱱᱤᱛ ᱦᱚᱸ᱾ ᱟᱫᱚ ᱱᱤᱭᱟᱹ 21 ᱥᱤᱫᱤ ᱨᱮᱦᱚᱸ ᱱᱤᱛ ᱦᱚᱸ ᱡᱩᱫᱤ ᱩᱱᱤ ᱦᱟᱺᱰᱤ ᱪᱚᱰᱚᱨ ᱜᱮᱭ ᱯᱨᱚᱢᱳᱴ ᱠᱷᱟᱡ, ᱛᱤᱦᱤᱧ ᱦᱚᱸ ᱢᱟᱱᱮ ᱢᱚᱦᱤᱞᱟ ᱵᱤᱨᱳᱫᱷᱤ ᱢᱟᱱᱥᱤᱠᱚᱛᱟ, ᱛᱟᱨᱯᱚᱨᱮ ᱡᱩᱫᱤ ᱛᱤᱦᱤᱧ ᱦᱚᱸ ᱰᱟᱹᱱ ᱰᱟᱹᱯᱟᱹᱱ ᱟᱨ ᱵᱷᱩᱛ ᱯᱤᱛᱱᱤ ᱠᱚᱠᱚ ᱡᱩᱫᱤ ᱧᱟᱢ ᱵᱟᱲᱟᱭ ᱠᱷᱟᱡ, ᱛᱟᱦᱚᱞᱮ ᱫᱚ ᱟᱵᱚ ᱫᱚ ᱥᱚᱢᱟᱡᱽ ᱫᱚ ᱪᱤᱠᱟᱛᱮ ᱞᱟᱦᱟᱜᱼᱟ? ᱤᱧ ᱫᱚ ᱧᱩᱛᱩᱢ ᱛᱮᱫᱚ ᱵᱤᱨᱩᱫᱷ ᱫᱚ ᱵᱟᱹᱱᱩᱧᱟ, ᱟᱭᱟᱜ ᱡᱮ ᱥᱳᱪ ᱵᱤᱪᱟᱹᱨ ᱟᱨ ᱚᱱᱟ ᱠᱟᱨᱚᱱᱟᱜ ᱛᱮ ᱤᱧ ᱫᱚ ᱵᱤᱨᱳᱫᱷ ᱦᱤᱱᱟᱹᱧᱟ᱾ ᱤᱧ ᱫᱚ ᱚᱱᱟ ᱥᱮ ᱢᱚᱛᱞᱚᱵ ᱵᱟᱹᱱᱩᱧᱟ, ᱛᱤᱦᱤᱧ ᱟᱵᱚ ᱥᱟᱨᱱᱟ ᱫᱷᱚᱨᱚᱢ ᱵᱚᱱ ᱧᱟᱢ ᱭᱟ ᱥᱟᱹᱨᱤ ᱫᱷᱚᱨᱚᱢ ᱵᱚᱱ ᱧᱟᱢ, ᱚᱱᱟ ᱥᱮ ᱠᱚ ᱢᱚᱛᱞᱚᱵ ᱫᱚ ᱵᱟᱹᱱᱩᱜᱼᱟ᱾ ᱠᱤᱱᱛᱩ ᱡᱮ ᱢᱤᱫᱴᱟᱝ ᱟᱭᱰᱤᱭᱳᱞᱚᱡᱤ, ᱚᱱᱟ ᱟᱭᱰᱤᱭᱳᱞᱚᱡᱤ ᱩᱯᱚᱨ ᱟᱹᱞᱤᱧ ᱫᱚ ᱵᱤᱨᱳᱫᱷ ᱦᱮᱱᱟᱜ ᱞᱤᱧᱟ᱾ ᱚᱱᱟ ᱢᱚᱛᱞᱚᱵ ᱟᱵᱮᱱᱟᱜ ᱢᱚᱛᱞᱚᱵ ᱞᱮ ᱡᱮᱧ ᱜᱩᱱᱟᱹᱱ ᱫᱟᱲᱮᱭᱟᱜ ᱠᱟᱱᱟ ᱡᱮ ᱵᱚᱞᱮ ᱟᱵᱮᱱᱟᱜ ᱢᱚᱛᱞᱚᱵ ᱫᱚ ᱥᱟᱹᱨᱤ ᱫᱚ ᱜᱟᱞᱟᱛ ᱜᱮᱭᱟ᱾ ᱥᱟᱹᱨᱤ ᱫᱚ ᱵᱟᱝ ᱜᱟᱞᱟᱛᱟ᱾ ᱥᱟᱹᱨᱤ ᱫᱚ ᱵᱟᱝ ᱜᱟᱞᱟᱛᱟ, ᱩᱱᱠᱩᱣᱟᱜ ᱡᱮ ᱚᱠᱟᱴᱟᱜ ᱟᱭᱰᱤᱭᱳᱞᱚᱡᱤ ᱜᱟᱞᱟᱛ ᱜᱮᱭᱟ᱾ ᱟᱪᱪᱷᱟ, ᱚᱱᱟ ᱚᱠᱟᱴᱟᱜ ᱰᱟᱦᱟᱨ ᱛᱮ ᱩᱱᱠᱩ ᱠᱚ ᱟᱹᱭᱩᱨᱮᱫ ᱠᱚᱣᱟ, ᱚᱱᱟ ᱜᱟᱞᱟᱛ ᱜᱮᱭᱟ᱾ ᱟᱪᱪᱷᱟ, ᱴᱷᱤᱠ ᱜᱮᱭᱟ? ᱥᱟᱨᱱᱟ ᱫᱷᱚᱨᱚᱢ ᱨᱮᱱᱟᱜ ᱪᱮᱫ ᱵᱚᱞᱮ ᱩᱫᱽᱫᱮᱥᱥᱚ ᱪᱮᱫ ᱠᱟᱱᱟ? ᱥᱟᱨᱱᱟ ᱫᱷᱚᱨᱚᱢ ᱢᱚᱛᱞᱚᱵ ᱪᱮᱫ ᱠᱟᱱᱟ? ᱱᱤᱭᱟᱹ ᱦᱚᱸ ᱞᱟᱹᱭ᱾ ᱥᱟᱨᱱᱟ ᱫᱷᱚᱨᱚᱢ ᱫᱚ ᱩᱫᱽᱫᱮᱥᱥᱚ ᱫᱚ ᱪᱮᱫ ᱠᱟᱱᱟ ᱡᱮ ᱛᱮᱦᱮᱧ ᱟᱵᱚ ᱚᱠᱟ ᱵᱩᱞ ᱢᱟᱛᱟᱞ ᱥᱚᱢᱟᱡᱽ ᱟᱵᱚ ᱦᱮᱱᱟᱜ ᱛᱟᱵᱚᱱᱟ, ᱚᱱᱟ ᱠᱷᱚᱡ ᱩᱰᱩᱠ ᱠᱟᱛᱮᱫ, ᱮᱠᱵᱟᱨ ᱵᱮᱨᱮᱫ ᱠᱟᱛᱮᱫ ᱟᱵᱚᱣᱟᱜ ᱥᱚᱢᱟᱡᱽ ᱥᱚᱪᱮᱛᱚᱱᱚᱜ ᱟᱵᱚᱱ, ᱪᱮᱠᱟᱛᱮ ᱟᱵᱚ ᱵᱚᱱ ᱞᱟᱦᱟᱜᱼᱟ, ᱱᱤᱭᱟᱹ ᱵᱟᱨᱮᱛᱮ᱾ ᱛᱮᱦᱮᱧ ᱡᱮᱭᱥᱮ ᱢᱟᱱᱮ ᱡᱟᱦᱟᱸᱭ ᱡᱮ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱟᱦᱟᱸᱭ ᱨᱟᱥᱴᱨᱤᱭᱚ ᱚᱫᱽᱫᱷᱚᱠᱥ ᱠᱟᱱᱟᱭ, ᱥᱟᱞᱠᱷᱟᱱ ᱢᱩᱨᱢᱩ, ᱱᱩᱭᱟᱜ ᱩᱫᱽᱫᱮᱥᱥᱚ ᱫᱚ ᱪᱮᱫ ᱠᱟᱱᱟ? ᱡᱟᱹᱛᱤ, ᱫᱷᱚᱨᱚᱢ, ᱦᱟᱥᱟ, ᱵᱷᱟᱥᱟ, ᱞᱟᱭ ᱞᱟᱠᱪᱟᱨ ᱡᱚᱛᱚ ᱡᱮᱱᱚ ᱟᱵᱚ ᱵᱟᱧᱪᱟᱜ ᱛᱟᱵᱚᱱ᱾ ᱟᱫᱚ ᱱᱤᱭᱟᱹ ᱪᱮᱠᱟᱛᱮ ᱵᱟᱧᱪᱟᱜ ᱛᱟᱵᱚᱱᱟ? ᱛᱮᱦᱮᱧ ᱡᱩᱫᱤ ᱟᱵᱚ ᱵᱩᱞ ᱢᱟᱛᱟᱞ ᱠᱟᱛᱮ ᱵᱚᱱ ᱛᱟᱦᱮᱱᱟ, ᱵᱩᱞ ᱢᱟᱛᱟᱞ ᱠᱟᱛᱮ ᱵᱚᱱ ᱛᱟᱦᱮᱱᱟ, ᱛᱟᱦᱚᱞᱮ ᱟᱵᱚ ᱚᱱᱟ ᱫᱚ, ᱚᱱᱟ ᱦᱩᱫᱤᱥ ᱜᱩᱱᱟᱹᱱ ᱫᱚ ᱛᱟᱦᱮᱱ ᱛᱟᱵᱚᱱᱟ? ᱵᱟᱝ ᱛᱟᱦᱮᱱ ᱛᱟᱵᱚᱱᱟ᱾ ᱟᱫᱚ ᱚᱱᱟᱛᱮ ᱟᱵᱚ ᱛᱮᱦᱮᱧ ᱡᱩᱫᱤ ᱟᱵᱚ ᱚᱱᱟ ᱠᱚ ᱤᱱᱟᱹᱜ ᱫᱤᱱ ᱵᱚᱱ ᱧᱩ ᱟᱹᱜᱩ ᱠᱮᱫᱟ, ᱟᱫᱚ ᱱᱤᱛᱚᱜ ᱡᱩᱫᱤ ᱟᱵᱚ ᱵᱟᱵᱚᱱ ᱧᱩ ᱞᱮᱠᱷᱟᱡ ᱫᱚᱵᱚᱱ ᱪᱤᱠᱟᱹᱜᱼᱟ? ᱟᱪᱪᱷᱟ ᱜᱚᱝᱠᱮ, ᱟᱭᱢᱟ ᱞᱮᱠᱟᱱ ᱠᱩᱪ ᱯᱟᱲᱦᱟ ᱞᱤᱠᱷᱟᱹ ᱥᱤᱠᱥᱤᱛ ᱡᱮ ᱥᱚᱦᱚᱨ ᱨᱮᱠᱚ ᱛᱟᱦᱮᱱ ᱠᱟᱱᱟ ᱥᱮ ᱟᱨ ᱫᱮᱦᱟᱛ ᱨᱮᱦᱚᱸ ᱠᱚ ᱛᱟᱦᱮᱱ ᱠᱟᱱᱟ, ᱩᱱᱠᱩ ᱥᱟᱨᱱᱟ ᱠᱚ ᱵᱤᱨᱳᱫᱷ ᱫᱟ, ᱩᱱᱠᱩ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱱᱩᱠᱩ ᱫᱚ ᱥᱳᱡᱽ ᱠᱤᱪᱷᱩ, ᱱᱩᱠᱩ ᱟᱫᱚᱢ ᱦᱚᱲᱟᱜ ᱠᱤᱪᱷᱩ ᱥᱟᱨᱱᱟ ᱫᱚ ᱵᱟᱠᱚ ᱵᱤᱨᱳᱫᱷ ᱫᱟ, ᱩᱱᱠᱩ ᱫᱚ ᱜᱩᱱᱟᱹᱱ ᱟᱹᱣᱨᱤ ᱵᱚᱞᱚ ᱟᱠᱚᱣᱟ ᱡᱮ ᱩᱱᱠᱩ ᱡᱮ ᱱᱤᱭᱟᱹ ᱥᱟᱨᱱᱟ ᱪᱮᱫ ᱵᱟᱨᱮᱛᱮ ᱠᱟᱹᱢᱤᱭᱮᱫᱟ᱾ ᱴᱷᱤᱠ ᱜᱮᱭᱟ, ᱩᱱᱤ ᱫᱷᱚᱨᱚᱢ ᱫᱚ ᱠᱷᱟᱹᱞᱤ ᱫᱷᱚᱨᱚᱢ ᱢᱚᱛᱚᱡ ᱫᱚᱢ ᱪᱤᱠᱟᱹᱭᱟ? ᱦᱮᱸ? ᱫᱷᱚᱨᱚᱢ ᱢᱚᱛᱚᱡ ᱟᱢ ᱛᱮᱦᱮᱧ ᱫᱷᱚᱨᱚᱢᱮᱢ ᱧᱟᱢ ᱠᱮᱫᱟ, ᱟᱨ ᱟᱢᱟᱜ ᱥᱚᱢᱟᱡᱽ ᱜᱮ ᱵᱟᱝ ᱵᱟᱧᱪᱟᱜᱼᱟ, ᱛᱚ ᱟᱢ ᱫᱚᱢ ᱫᱷᱚᱨᱚᱢ ᱫᱚᱢ ᱪᱤᱠᱟᱹᱭᱟ? ᱦᱮᱸ? ᱫᱷᱚᱨᱚᱢ ᱡᱚᱠᱷᱚᱱ ᱜᱮ ᱟᱢ ᱢᱤᱫᱴᱟᱝ, ᱢᱟᱱᱮ, ᱡᱮ ᱥᱤᱢ, ᱢᱟᱱᱮ, ᱱᱤᱭᱟᱹ ᱦᱚᱸ ᱮᱭᱟᱨᱴᱮᱞ ᱥᱤᱢ ᱦᱚᱸ ᱠᱟᱱᱟ ᱟᱨ ᱱᱤᱭᱟᱹ ᱦᱚᱸ ᱡᱤᱭᱳ ᱥᱤᱢ ᱠᱟᱱᱟ᱾ ᱥᱤᱢ ᱢᱟ ᱵᱟᱱᱟᱨ ᱜᱮ ᱜᱟᱞᱢᱟᱨᱟᱣ ᱦᱩᱭᱩᱜᱼᱟ, ᱴᱷᱤᱠ ᱜᱮᱭᱟ? ᱟᱫᱚ ᱜᱟᱞᱢᱟᱨᱟᱣ ᱢᱟ ᱦᱩᱭᱩᱜ ᱜᱮᱭᱟ᱾ ᱟᱫᱚ ᱡᱩᱫᱤ ᱟᱢ ᱱᱩᱭ ᱡᱩᱫᱤ ᱡᱟᱹᱥᱛᱤ ᱡᱩᱫᱤ ᱪᱟᱨᱡᱽ ᱮ ᱠᱚᱭ ᱢᱮ ᱠᱷᱟᱡ, ᱡᱟᱹᱥᱛᱤ ᱯᱚᱭᱥᱟ ᱡᱩᱫᱤ ᱨᱤᱪᱟᱨᱡᱽ ᱮ ᱠᱷᱚᱡᱚᱜ ᱠᱷᱟᱡ, ᱟᱨ ᱱᱩᱭ ᱥᱟᱥᱛᱟᱭ ᱠᱷᱚᱡᱚᱜ ᱠᱷᱟᱡ, ᱚᱠᱟᱴᱟᱜ ᱮᱢ ᱨᱤᱪᱟᱨᱡᱟ? ᱚᱠᱟᱴᱟᱜ ᱥᱟᱥᱛᱟᱭ ᱠᱷᱚᱡᱚᱜ ᱚᱱᱟ, ᱚᱱᱟᱢ ᱨᱤᱪᱟᱨᱡᱟ ᱥᱮ? ᱟᱫᱚ ᱚᱱᱮ ᱚᱱᱠᱟ ᱜᱮ ᱛᱤᱦᱤᱧ ᱫᱚ ᱥᱚᱢᱟᱡᱽ, ᱢᱟᱱᱮ, ᱫᱷᱚᱨᱚᱢ ᱫᱚ ᱪᱮᱫ ᱠᱟᱱᱟ? ᱫᱷᱚᱨᱚᱢ ᱫᱚ ᱦᱩᱭᱩᱜ ᱠᱟᱱᱟ ᱢᱤᱫᱴᱟᱝ ᱥᱚᱢᱟᱡᱽ ᱞᱟᱠᱪᱟᱨ, ᱢᱤᱫᱴᱟᱝ ᱥᱚᱢᱟᱡᱽ ᱥᱩᱫᱷᱟᱹᱨᱤᱭᱟᱹ, ᱢᱤᱫᱴᱟᱝ ᱥᱚᱢᱟᱡᱽ ᱵᱟᱧᱪᱟᱣ ᱨᱮᱱᱟᱜ ᱢᱤᱫᱴᱟᱝ ᱢᱩᱞ ᱩᱫᱽᱫᱮᱥᱥᱚ ᱠᱟᱱᱟ ᱫᱷᱚᱨᱚᱢ᱾ ᱫᱷᱚᱨᱚᱢ ᱫᱚ ᱠᱳᱭ ᱞᱟᱹᱴᱩ ᱡᱤᱱᱤᱥ ᱫᱚ ᱵᱟᱝ ᱠᱟᱱᱟ᱾ ᱱᱤᱭᱟᱹ ᱥᱟᱨᱱᱟ ᱢᱤᱫᱴᱮᱱ ᱠᱚ, ᱟᱨ ᱠᱚ ᱟᱹᱫᱤᱵᱟᱹᱥᱤ ᱦᱮᱱᱟᱜ ᱠᱚᱣᱟ, ᱳᱨᱟᱸᱣ ᱟᱹᱫᱤᱵᱟᱹᱥᱤ ᱢᱮᱱᱟᱜ ᱠᱚᱣᱟ, ᱱᱩᱠᱩ ᱠᱚ ᱢᱮᱱᱫᱟ, ᱱᱩᱠᱩ ᱟᱨ ᱠᱚ ᱢᱮᱱᱫᱟ, ᱱᱩᱭ ᱟᱞᱮᱭᱟᱜ ᱠᱟᱱᱟ, ᱩᱱᱠᱩ ᱠᱚ ᱢᱮᱱᱫᱟ᱾ ᱟᱨ ᱟᱵᱚ ᱥᱚᱢᱟᱡᱽ ᱦᱚᱲ ᱠᱚᱦᱚᱸ ᱠᱚ ᱢᱮᱱᱫᱟ, ᱱᱤᱭᱟᱹ ᱫᱚ ᱱᱩᱠᱩᱣᱟᱜ ᱠᱟᱱᱟ, ᱳᱨᱟᱸᱣ ᱦᱚᱲᱟᱜ ᱠᱟᱱᱟ᱾ ᱱᱤᱭᱟᱹ ᱟᱵᱮᱱ ᱪᱮᱫ ᱵᱮᱱ ᱢᱮᱱ ᱠᱮᱭᱟ? ᱫᱮᱠ, ᱚᱱᱟ ᱟᱵᱚ ᱠᱷᱚᱡ ᱢᱟᱨᱟᱝ ᱜᱚᱝᱠᱮ ᱡᱟᱦᱟᱸᱭ ᱞᱤᱯᱤ ᱟᱵᱤᱥᱠᱟᱨ ᱟᱠᱟᱫᱟ, ᱨᱚᱜᱷᱩᱱᱟᱛᱷ ᱢᱩᱨᱢᱩ, ᱴᱷᱤᱠ ᱜᱮᱭᱟ? ᱟᱫᱚ ᱱᱩᱭ ᱞᱤᱯᱤ ᱟᱵᱤᱥᱠᱟᱨ ᱠᱟᱫ, ᱱᱩᱭ ᱚᱞ ᱦᱚᱴᱚ ᱟᱠᱟᱫ, ᱛᱚ ᱠᱟᱜᱚᱡᱽ ᱨᱮ ᱚᱞ ᱦᱚᱴᱚ ᱟᱠᱟᱫ, ᱚᱱᱟ ᱡᱚᱠᱷᱚᱡ ᱨᱮ ᱢᱟᱱᱮ, ᱟᱫᱚ ᱚᱱᱟ ᱡᱚᱠᱷᱚᱡ ᱨᱮ ᱩᱱᱤ ᱚᱞ ᱦᱚᱴᱚ ᱟᱠᱟᱫᱼᱟ, ᱡᱮ ᱩᱱ ᱡᱚᱠᱷᱚᱡ ᱨᱮᱠᱚ ᱢᱤᱫᱴᱟᱝ ᱥᱚᱝᱥᱛᱷᱟ ᱠᱚ ᱫᱩᱲᱩᱵ ᱞᱮᱱᱟ᱾ ᱟᱨ ᱫᱩᱲᱩᱵ ᱠᱟᱛᱮᱫ ᱠᱚ ᱥᱟᱱᱟᱢ ᱡᱟᱹᱛᱤ, ᱟᱵᱚ ᱥᱟᱱᱛᱟᱞ ᱡᱟᱹᱛᱤ, ᱯᱤᱪᱷᱲᱮ ᱡᱟᱹᱛᱤ ᱡᱚᱛᱚ ᱦᱚᱲ ᱠᱚ ᱫᱩᱲᱩᱵ ᱞᱮᱱᱟ᱾ ᱟᱨ ᱫᱩᱲᱩᱵ ᱠᱟᱛᱮᱫ ᱠᱚ ᱢᱤᱫᱴᱟᱝ ᱠᱚ ᱛᱮᱭ ᱞᱮᱫᱟ ᱡᱮ ᱟᱵᱚ ᱢᱤᱫᱴᱟᱝ ᱫᱷᱚᱨᱚᱢ ᱵᱚᱱ ᱠᱷᱚᱡᱚᱜᱼᱟ᱾ ᱟᱨ ᱫᱷᱚᱨᱚᱢ ᱵᱚᱱ ᱠᱷᱚᱡᱚᱜᱼᱟ, ᱟᱫᱚ ᱡᱚᱛᱚ ᱦᱚᱲ ᱚᱸᱰᱮ ᱠᱚ ᱛᱟᱦᱮᱸ ᱠᱟᱱᱟ, ᱩᱨᱟᱹᱣ ᱠᱚ ᱛᱟᱦᱮᱸ ᱠᱟᱱᱟ, ᱦᱚᱲ ᱠᱚ ᱛᱟᱦᱮᱸ ᱠᱟᱱᱟ, ᱦᱳ ᱠᱚ ᱛᱟᱦᱮᱸ ᱠᱟᱱᱟ, ᱡᱚᱛᱚ ᱥᱚᱢᱟᱡᱽ ᱨᱮᱱ ᱟᱵᱚ ᱟᱹᱫᱤᱵᱟᱹᱥᱤ ᱡᱟ ᱵᱚᱱ ᱞᱮᱠᱷᱟᱜ ᱠᱟᱱ ᱡᱚᱛᱚ ᱦᱚᱲ ᱠᱚ ᱛᱟᱦᱮᱸ ᱠᱟᱱᱟ᱾ ᱟᱫᱚ ᱚᱱᱟ ᱥᱚᱢᱟᱡᱽ ᱨᱮ ᱩᱱ ᱡᱚᱠᱷᱚᱡ ᱨᱮ ᱩᱱᱤ ᱫᱚ ᱟᱫᱚ ᱩᱱᱤ ᱥᱟᱨᱱᱟᱭ ᱚᱞ ᱦᱚᱴᱚ ᱠᱟᱜᱼᱟ᱾ ᱟᱫᱚ ᱥᱟᱨᱱᱟ ᱪᱮᱫᱟᱜ ᱚᱞ ᱦᱚᱴᱚ ᱠᱟᱜᱼᱟ? ᱱᱤᱭᱟᱹ ᱦᱚᱸ, ᱱᱤᱭᱟᱹ ᱫᱚ ᱦᱩᱭᱩᱜ ᱠᱟᱱᱟ ᱟᱵᱚ ᱵᱷᱟᱨᱚᱛ ᱵᱚᱨᱥᱚ ᱫᱚ ᱦᱩᱭᱩᱜ ᱠᱟᱱᱟ ᱢᱟᱱᱮ ᱨᱟᱡᱽᱛᱟᱱᱛᱨᱤᱠ ᱤᱭᱟᱹ, ᱯᱨᱚᱡᱟᱛᱟᱱᱛᱨᱤᱠ ᱤᱭᱟᱹ ᱫᱮᱥ᱾ ᱟᱫᱚ ᱯᱨᱚᱡᱟᱛᱟᱱᱛᱨᱤᱠ ᱫᱮᱥ ᱨᱮ ᱥᱟᱱᱟᱢ ᱦᱚᱲ ᱜᱮ ᱠᱤᱱᱛᱩ ᱧᱮᱞ ᱢᱮ ᱛᱤᱦᱤᱧ ᱫᱚ ᱵᱟᱵᱟᱨ ᱜᱚᱴᱮᱡ ᱡᱮᱭᱥᱮ ᱫᱷᱚᱨᱚᱢ ᱟᱭᱢᱟ ᱟᱭᱢᱟ ᱡᱟᱹᱛ ᱦᱮᱱᱟᱜ ᱠᱚᱣᱟ, ᱟᱭᱢᱟ ᱟᱭᱢᱟ ᱫᱷᱚᱨᱚᱢ ᱠᱚ, ᱟᱭᱢᱟ ᱟᱭᱢᱟ ᱠᱚ᱾ ᱡᱮᱭᱥᱮ ᱦᱤᱱᱫᱩ ᱦᱮᱱᱟᱜ, ᱤᱭᱟᱹ, ᱢᱩᱥᱞᱟᱹ ᱦᱮᱱᱟᱜ ᱠᱚᱣᱟ᱾ ᱢᱩᱥᱞᱟᱹ ᱦᱮᱱᱟᱜ ᱠᱚᱣᱟ, ᱠᱤᱱᱛᱩ ᱢᱤᱫᱴᱟᱝ ᱫᱷᱚᱨᱚᱢ ᱜᱮᱛᱟ ᱠᱚᱣᱟ᱾ ᱢᱟᱱᱮ ᱢᱩᱥᱞᱤᱢ᱾ ᱟᱨ ᱠᱤᱱᱛᱩ ᱩᱱᱠᱩ ᱫᱚ ᱚᱱᱟ ᱵᱷᱤᱛᱤᱨ ᱨᱮ ᱟᱭᱢᱟ ᱰᱷᱮᱨ ᱡᱟᱹᱛ ᱦᱮᱱᱟᱜ ᱠᱚᱣᱟ᱾ ᱴᱷᱤᱠ ᱜᱮᱭᱟ, ᱟᱭᱢᱟ ᱰᱷᱮᱨ ᱡᱟᱹᱛ ᱦᱮᱱᱟᱜ ᱠᱚᱣᱟ, ᱯᱟᱴᱷᱟᱱ ᱦᱮᱱᱟᱜ ᱠᱚᱣᱟ, ᱟᱨᱚ ᱥᱟᱱᱱᱤ ᱦᱮᱱᱟᱜ ᱠᱚᱣᱟ, ᱟᱨ ᱤᱭᱟᱹ ᱦᱟᱱᱯᱷᱤ ᱦᱮᱱᱟᱜ ᱠᱚᱣᱟ, ᱦᱮᱸ, ᱟᱭᱢᱟ ᱞᱮᱠᱟᱱ ᱠᱚ ᱟᱭᱢᱟ ᱨᱚᱠᱚᱢ ᱡᱟᱹᱛ ᱦᱮᱱᱟᱜ ᱠᱚᱣᱟ᱾ ᱴᱷᱤᱠ ᱜᱮᱭᱟ, ᱟᱫᱚ ᱚᱱᱠᱟ, ᱟᱫᱚ ᱚᱱᱮ ᱚᱱᱠᱟ ᱜᱮ ᱟᱵᱚ ᱦᱚᱸ ᱛᱮᱦᱤᱧ ᱢᱤᱫᱴᱟᱝ ᱫᱷᱚᱨᱚᱢ ᱢᱟᱱᱮ ᱪᱮᱫ, ᱢᱤᱫᱴᱟᱝ ᱪᱷᱟᱛᱟᱨ ᱞᱟᱛᱟᱨ ᱨᱮ ᱡᱮᱱᱚ ᱟᱭᱢᱟ ᱦᱚᱲ ᱵᱚᱱ ᱛᱟᱦᱮᱱ᱾ ᱦᱮᱸ, ᱡᱚᱛᱚ ᱟᱹᱫᱤᱵᱟᱹᱥᱤ ᱵᱚᱱ ᱛᱟᱦᱮᱱᱟ᱾ ᱡᱚᱛᱚ ᱟᱹᱫᱤᱵᱟᱹᱥᱤ ᱵᱚᱱ ᱛᱟᱦᱮᱱ᱾ ᱴᱷᱤᱠ, ᱴᱷᱤᱠ, ᱟᱵᱮᱱᱟᱜ ᱠᱟᱱᱟ ᱱᱤᱭᱟᱹ ᱠᱟᱱᱟ᱾ ᱦᱳᱭ, ᱱᱤᱭᱟᱹ ᱠᱟᱱᱟ᱾ ᱛᱟᱦᱚᱞᱮ ᱛᱤᱦᱤᱧ ᱟᱵᱚ ᱟᱱᱮ ᱣᱟᱞᱟ ᱫᱤᱱ ᱨᱮ ᱟᱵᱚ ᱛᱤᱦᱤᱧ ᱟᱵᱚ ᱨᱟᱡᱽᱱᱤᱛᱤᱠ ᱟᱵᱚ ᱛᱟᱦᱚᱞᱮ ᱫᱟᱲᱮ ᱛᱟᱦᱮᱱ ᱛᱟᱵᱚᱱᱟ᱾ ᱟᱵᱚ ᱦᱚᱸ ᱡᱟᱦᱟᱸ ᱛᱤᱥᱚᱜ ᱛᱤᱦᱤᱧ ᱱᱚᱜᱼᱚᱭ ᱨᱟᱥᱴᱨᱚᱯᱚᱛᱤ ᱫᱨᱚᱯᱚᱫᱤ ᱢᱩᱨᱢᱩ ᱦᱮᱱᱟᱭᱟ, ᱱᱩᱭ ᱫᱚ ᱛᱤᱦᱤᱧ ᱫᱚ ᱮᱴᱟᱜ ᱦᱚᱲᱟᱜ ᱫᱟᱨᱟᱭ ᱛᱮ ᱪᱩᱱᱟᱣ ᱟᱠᱟᱱᱟ᱾ ᱛᱚ ᱟᱵᱚ ᱟᱱᱮ ᱣᱟᱞᱟ ᱫᱤᱱ ᱨᱮ ᱡᱩᱫᱤ ᱟᱵᱚ ᱠᱟᱹᱴᱤᱡ ᱠᱟᱹᱴᱤᱡ ᱨᱟᱡᱽᱡᱚ ᱡᱮᱞᱟ ᱥᱛᱚᱨ ᱨᱮ ᱡᱩᱫᱤ ᱟᱵᱚᱣᱟᱜ ᱢᱟᱱᱮ ᱩᱨᱤᱡ ᱥᱟᱵ ᱠᱟᱛᱮ ᱡᱩᱫᱤ ᱟᱵᱚᱣᱟᱜ ᱢᱟᱱᱮ ᱚᱱᱮ ᱠᱚ ᱢᱮᱱ ᱠᱟᱜ ᱤᱭᱟᱹ ᱨᱟᱡᱽ ᱫᱟᱲᱮ ᱡᱩᱫᱤ ᱵᱚᱱ ᱦᱟᱛᱟᱣ ᱠᱷᱟᱡ, ᱛᱟᱦᱚᱞᱮ ᱟᱵᱚᱣᱟᱜ ᱱᱚᱝᱠᱟ ᱥᱚᱝᱜᱚᱴᱷᱚᱱ ᱫᱚᱨᱠᱟᱨᱚᱜᱼᱟ ᱛᱚ᱾ ᱟᱫᱚ ᱫᱤᱠᱩ ᱯᱩᱥᱤ ᱫᱚ ᱛᱮᱦᱮᱧ ᱫᱚ ᱦᱤᱱᱫᱩ ᱡᱚᱭ ᱥᱨᱤᱨᱟᱢ, ᱡᱚᱭ ᱥᱨᱤᱨᱟᱢ ᱨᱚᱲ ᱠᱟᱛᱮ ᱠᱚ ᱮᱠᱛᱟᱜ ᱠᱟᱱᱟ ᱠᱚ, ᱵᱩᱡᱷᱟᱹᱣ? ᱟᱫᱚ ᱛᱮᱦᱮᱧ ᱡᱩᱫᱤ ᱟᱵᱚ ᱡᱩᱫᱤ ᱥᱟᱨᱱᱟ ᱥᱟᱨᱱᱟ ᱨᱚᱲ ᱠᱟᱛᱮ ᱡᱩᱫᱤ ᱵᱚᱱ ᱮᱠᱛᱟ ᱞᱮᱱ ᱠᱷᱟᱡ, ᱛᱟᱦᱚᱞᱮ ᱱᱤᱭᱟᱹ ᱠᱷᱚᱡ ᱞᱟᱹᱴᱩ ᱫᱚ ᱪᱮᱫ ᱡᱤᱱᱤᱥ ᱦᱩᱭᱩᱜᱼᱟ? ᱢᱮᱱᱫᱟ ᱜᱚᱢᱠᱮ, ᱟᱵᱚ ᱥᱚᱢᱟᱡᱽ ᱨᱮᱢᱟ ᱟᱭᱢᱟ ᱞᱮᱠᱟᱱ ᱫᱷᱚᱨᱚᱢ ᱠᱚ ᱯᱟᱸᱡᱟᱭᱮᱫ ᱠᱟᱱ, ᱦᱤᱱᱫᱩ ᱠᱚ ᱯᱟᱸᱡᱟᱭᱮᱫᱟ, ᱟᱫᱚ ᱪᱮᱠᱟ ᱵᱚᱱ ᱡᱩᱢᱤᱫᱚᱜᱼᱟ? ᱟᱫᱚ ᱱᱤᱭᱟᱹ ᱟᱵᱮᱱ ᱞᱟᱹᱭ ᱵᱮᱱ ᱱᱟᱥᱮᱭᱟᱜ᱾ ᱱᱤᱭᱟᱹ ᱡᱩᱢᱤᱫᱚᱜ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱟᱵᱚᱨᱮᱱ ᱵᱩᱞ ᱢᱟᱛᱟᱞ ᱢᱟᱹᱡᱷᱤ, ᱩᱱᱠᱩ ᱤᱱᱟᱹᱜ ᱫᱤᱱ ᱠᱷᱚᱡ ᱟᱵᱚ ᱥᱚᱢᱟᱡᱽ ᱨᱮ ᱱᱤᱭᱟᱹ ᱠᱚ ᱪᱟᱨᱪᱟ ᱵᱟᱝ ᱫᱚᱦᱚ ᱟᱠᱟᱫ ᱛᱮ, ᱠᱟᱠᱷᱟᱱᱟᱜ ᱛᱮ ᱛᱤᱦᱤᱧ ᱫᱚ ᱱᱤᱭᱟᱹ ᱠᱚ ᱡᱤᱱᱤᱥ ᱫᱚ ᱟᱵᱚ ᱫᱚᱵᱚᱱ ᱦᱤᱸᱰᱟᱹᱜ ᱴᱷᱮᱵᱟᱜ ᱪᱟᱵᱟᱣ ᱟᱠᱟᱱᱟ᱾ ᱢᱟᱱᱮ ᱵᱷᱩᱜᱟᱹᱜ ᱯᱟᱨᱠᱚᱢ ᱞᱮᱠᱟ ᱵᱚᱱ ᱟᱵᱚ ᱫᱚᱵᱚᱱ ᱪᱷᱤᱝ ᱪᱷᱟᱹᱛᱩᱨ ᱪᱟᱵᱟᱣ ᱟᱠᱟᱱᱟ᱾ ᱴᱷᱤᱠ ᱜᱮᱭᱟ, ᱩᱱᱠᱩ ᱪᱟᱨᱪᱟ ᱵᱟᱠᱚ ᱫᱚᱦᱚᱭᱮᱫᱟ᱾ ᱟᱫᱚ ᱛᱤᱦᱤᱧ ᱡᱩᱫᱤ ᱚᱱᱟ ᱪᱟᱨᱪᱟ ᱠᱚ ᱫᱚᱦᱚ ᱞᱮᱠᱷᱟᱡ, ᱛᱟᱦᱚᱞᱮ ᱫᱚ ᱛᱤᱦᱤᱧ ᱡᱮ ᱟᱢ ᱡᱮᱭᱥᱮᱢ ᱞᱟᱹᱭ ᱠᱮᱫᱟ ᱦᱤᱱᱫᱩ ᱭᱟ ᱤᱥᱟᱹᱭ ᱟᱨᱦᱚᱸ ᱡᱟᱦᱟᱸ ᱮᱴᱟᱜ ᱮᱴᱟᱜ ᱫᱷᱚᱨᱚᱢ ᱨᱮᱠᱚ ᱪᱟᱞᱟᱣ ᱵᱟᱲᱟᱣ ᱟᱠᱟᱱᱟ, ᱪᱤᱠᱟᱹ ᱛᱮᱠᱚ ᱪᱟᱞᱟᱣ ᱟᱠᱟᱱᱟ? ᱛᱤᱦᱤᱧ ᱡᱮ ᱩᱱᱤ ᱢᱤᱫ ᱫᱤᱱ ᱨᱮᱭ ᱪᱟᱞᱟᱣ ᱟᱠᱟᱱᱟ, ᱟᱫᱚ ᱢᱤᱫ ᱫᱤᱱ ᱨᱮᱭ ᱪᱟᱞᱟᱣ ᱟᱠᱟᱱᱟ, ᱩᱱᱤ ᱟᱡ ᱡᱚᱛᱚ ᱦᱚᱲ ᱜᱚᱴᱟ ᱟᱛᱳ ᱨᱮᱱ ᱫᱚ ᱵᱟᱠᱚ ᱪᱟᱞᱟᱣ ᱞᱮᱱᱟ ᱥᱮ, ᱢᱤᱫ ᱦᱚᱲ ᱜᱮᱭ ᱪᱟᱞᱟᱣ ᱞᱮᱱᱟ᱾ ᱟᱫᱚ ᱩᱱᱤ ᱜᱚᱴᱟ ᱟᱛᱳ ᱨᱮ ᱢᱤᱫ ᱦᱚᱲᱮ ᱪᱟᱞᱟᱣ ᱞᱮᱱᱟ, ᱟᱫᱚ ᱢᱤᱫ ᱦᱚᱲ ᱨᱮᱫᱚ ᱪᱮᱫ ᱠᱚ ᱞᱟᱜᱟᱣ ᱞᱮᱱᱟ? ᱩᱱᱤᱭᱟᱜ ᱵᱟᱯᱞᱟ ᱵᱤᱦᱟᱹ ᱦᱩᱭ ᱞᱮᱱᱟ ᱥᱮ ᱵᱟᱝ? ᱦᱩᱭ ᱞᱮᱱᱟ᱾ ᱩᱱᱤᱭᱟᱜ ᱵᱷᱟᱸᱰᱟᱱ ᱵᱟᱯᱞᱟ ᱦᱩᱭ ᱞᱮᱱᱟ ᱥᱮ ᱵᱟᱝ? ᱜᱚᱡᱚᱜ ᱵᱩᱨᱩᱜ ᱦᱩᱭ ᱞᱮᱱᱟ, ᱡᱟᱱᱟᱢ ᱜᱩᱨᱩ ᱦᱩᱭ ᱞᱮᱱᱟ ᱥᱮ ᱵᱟᱝ? ᱟᱫᱚ ᱚᱱᱟ ᱡᱟᱭᱜᱟ ᱨᱮ ᱡᱩᱫᱤ ᱟᱫᱚ ᱥᱟᱱᱟᱢ ᱡᱮ ᱱᱩᱠᱩ ᱡᱮ ᱟᱵᱚᱨᱮᱱ ᱵᱩᱞ ᱢᱟᱛᱟᱞ ᱢᱟᱹᱡᱷᱤ, ᱩᱱᱠᱩ ᱜᱚᱲᱚ ᱟᱫᱮ ᱛᱟᱦᱮᱱᱟ ᱥᱮ ᱵᱟᱠᱚ ᱜᱚᱲᱚ ᱟᱫᱮ ᱛᱟᱦᱮᱱᱟ? ᱜᱚᱲᱚ ᱟᱫᱮ ᱛᱟᱦᱮᱱᱟ ᱠᱚ᱾ ᱛᱚᱵᱮ ᱵᱟᱝ ᱩᱱᱤᱭᱟᱜ ᱤᱭᱟᱹ ᱫᱚ ᱪᱟᱞᱟᱣ ᱠᱟᱱᱟ, ᱥᱚᱢᱟᱡᱽ ᱫᱚ ᱪᱟᱞᱟᱣ ᱠᱟᱱᱟ᱾ ᱟᱫᱚ ᱛᱤᱦᱤᱧ ᱩᱱ ᱦᱤᱞᱳᱜ ᱨᱮ ᱩᱱᱤ ᱠᱚ ᱵᱚᱧᱪᱤᱛ ᱞᱮᱠᱷᱟᱡ, ᱥᱮ ᱩᱱ ᱦᱤᱞᱳᱜ ᱨᱮ ᱩᱱᱠᱩ ᱠᱚ ᱢᱮᱛᱟᱭ ᱠᱷᱟᱡ ᱡᱮ ᱟᱢ ᱫᱚ ᱚᱠᱚᱭ ᱥᱚᱢᱟᱡᱽ ᱨᱮ ᱚᱠᱟ ᱫᱷᱚᱨᱚᱢᱮᱢ ᱟᱯᱱᱟᱨ ᱠᱮᱫᱟ, ᱩᱱᱠᱩ ᱱᱤᱭᱟᱹ ᱛᱮᱜᱮ ᱟᱢ ᱫᱚ ᱟᱢᱟᱜ ᱤᱭᱟᱹ ᱫᱚ, ᱟᱢᱟᱜ ᱚᱲᱟᱜ ᱨᱮᱱᱟᱜ ᱯᱩᱡᱟᱹ ᱯᱟᱨᱵᱚᱱ ᱟᱨ ᱪᱮᱫ ᱠᱚ ᱦᱮᱱᱟᱜ ᱛᱟᱢᱟ, ᱩᱱᱠᱩ ᱯᱟᱨᱚᱢ ᱥᱮ ᱢᱟᱱᱮ ᱜᱚᱡ ᱪᱷᱩᱛ ᱦᱮᱱᱟᱜ ᱛᱟᱢᱟ, ᱩᱱᱠᱩ ᱛᱮ ᱯᱟᱨᱚᱢ ᱢᱮ, ᱟᱞᱮ ᱫᱚ ᱵᱟᱞᱮ ᱥᱩᱨᱩᱜᱼᱟ᱾ ᱛᱟᱦᱚᱞᱮ ᱩᱱᱤ ᱦᱚᱲᱮ ᱥᱤᱫᱷᱟᱹ ᱠᱚᱜᱼᱟ ᱥᱮ ᱵᱟᱭ ᱥᱤᱫᱷᱟᱹ ᱠᱚᱜᱼᱟ? ᱟᱪᱪᱷᱟ, ᱢᱤᱫᱴᱮᱱ ᱟᱨ ᱠᱟᱛᱷᱟᱧ ᱤᱭᱟᱹᱭᱟ, ᱵᱚᱞᱮ ᱟᱨ ᱠᱚ ᱥᱚᱝᱜᱚᱴᱷᱚᱱ, ᱢᱤᱫᱴᱮᱱ ᱥᱮᱸᱜᱮᱞ ᱟᱵᱷᱤᱭᱟᱱ ᱥᱚᱝᱜᱚᱴᱷᱚᱱ ᱜᱮ ᱵᱚᱞᱮ ᱟᱹᱰᱤ ᱫᱷᱚᱨᱚᱢ ᱵᱟᱨᱮᱛᱮ ᱪᱟᱨᱪᱟᱭᱮᱫᱟ᱾ ᱟᱨ ᱠᱚ ᱥᱚᱝᱜᱚᱴᱷᱚᱱ ᱵᱚᱞᱮ ᱫᱷᱚᱨᱚᱢ ᱵᱟᱨᱮ ᱛᱮᱠᱚ ᱢᱮᱱᱫᱟ, ᱱᱤᱭᱟᱹ ᱫᱷᱚᱨᱚᱢ ᱵᱟᱨᱮ ᱟᱞᱚᱯᱮ ᱤᱭᱟᱹᱭᱟ, ᱵᱷᱟᱹᱞᱤ ᱟᱵᱚ ᱦᱚᱲ ᱵᱚᱱ ᱮᱠᱛᱟᱜᱼᱟ, ᱱᱤᱭᱟᱹ ᱠᱚ ᱢᱮᱱᱫᱟ᱾ ᱱᱤᱭᱟᱹ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱮᱠᱛᱟᱜ ᱨᱮᱱᱟᱜ ᱟᱭᱢᱟ ᱰᱷᱮᱨ ᱛᱟᱹᱨᱤᱠᱟ ᱦᱮᱱᱟᱜᱼᱟ, ᱴᱷᱤᱠ ᱜᱮᱭᱟ? ᱚᱠᱚᱭ ᱫᱷᱚᱨᱚᱢ ᱵᱟᱨᱮᱛᱮ, ᱚᱠᱚᱭ ᱯᱟᱨᱴᱤ ᱵᱟᱨᱮᱛᱮ, ᱮᱠᱵᱟᱨᱮ ᱚᱠᱚᱭ ᱡᱟᱹᱛᱤ ᱵᱟᱨᱮᱛᱮ, ᱴᱷᱤᱠ ᱜᱮᱭᱟ? ᱟᱫᱚ ᱢᱟᱱᱮ ᱩᱫᱽᱫᱮᱥᱥᱚ ᱫᱚ ᱳᱭ ᱡᱩᱢᱤᱫᱚᱜ ᱨᱮᱱᱟᱜ᱾ ᱡᱩᱢᱤᱫᱚᱜ ᱨᱮᱱᱟᱜ᱾ ᱴᱷᱤᱠ ᱜᱮᱭᱟ, ᱩᱫᱽᱫᱮᱥᱥᱚ ᱫᱚ ᱡᱩᱢᱤᱫᱚᱜ ᱨᱮᱱᱟᱜ᱾ ᱡᱚᱛᱚ ᱦᱚᱲ ᱜᱮ ᱛᱮᱦᱤᱧ ᱚᱠᱚᱭ ᱫᱚ ᱯᱟᱨᱴᱤ ᱱᱤᱭᱮ ᱛᱮᱠᱚ ᱡᱩᱢᱤᱫᱚᱜ ᱠᱟᱱᱟ, ᱚᱠᱚᱭ ᱫᱚ ᱡᱟᱹᱛᱤ ᱱᱤᱭᱮ ᱛᱮᱠᱚ, ᱠᱤᱱᱛᱩ ᱛᱮᱦᱤᱧ ᱫᱚ ᱟᱵᱚ ᱫᱚ ᱥᱟᱱᱛᱟᱞ ᱠᱟᱱᱟ ᱵᱚᱱ, ᱟᱵᱚ ᱫᱚ ᱡᱚᱛᱚ ᱠᱷᱚᱱ ᱯᱤᱪᱷᱲᱟ ᱡᱟᱹᱛᱤ ᱠᱟᱱᱟ ᱵᱚᱱ᱾ ᱟᱨ ᱢᱤᱫᱴᱮᱡ ᱠᱟᱛᱷᱟ ᱞᱤᱧ ᱮᱰᱟ, ᱵᱚᱞᱮ ᱟᱭᱢᱟ ᱦᱚᱲ ᱠᱚ ᱥᱟᱞᱠᱷᱟᱱ ᱢᱩᱨᱢᱩ ᱠᱚ ᱮᱱᱛᱮ ᱟᱥᱠᱮᱛ ᱟᱭ ᱠᱟᱱᱟ, ᱪᱮᱫᱟᱜ ᱩᱱᱤ ᱫᱚ ᱫᱷᱚᱨᱚᱢ ᱵᱟᱨᱮᱛᱮ ᱪᱟᱨᱪᱟᱭᱮᱫᱟ? ᱟᱨ ᱠᱚ ᱫᱷᱚᱨᱚᱢ ᱵᱟᱨᱮᱛᱮ ᱵᱟᱭ ᱠᱚ ᱪᱟᱨᱪᱟᱭᱮᱫᱟ, ᱱᱤᱭᱟᱹ ᱵᱟᱨᱮᱛᱮ ᱪᱮᱫ ᱵᱮᱱ ᱢᱮᱱ ᱠᱮᱭᱟ? ᱫᱷᱚᱨᱚᱢ ᱵᱟᱨᱮᱛᱮ ᱛᱤᱦᱤᱧ ᱡᱩᱫᱤ ᱟᱢ ᱫᱷᱚᱨᱚᱢ ᱵᱟᱨᱮᱛᱮ ᱵᱟᱢ ᱪᱟᱨᱪᱟᱭᱟ, ᱟᱪᱪᱷᱟ, ᱛᱤᱦᱤᱧ ᱡᱩᱫᱤ ᱟᱢ ᱛᱤᱦᱤᱧ ᱢᱚᱱᱮ ᱠᱚᱨᱚ, ᱢᱟᱱᱮ ᱢᱤᱫᱴᱟᱝ ᱢᱩᱥᱞᱤᱢ, ᱛᱤᱦᱤᱧ ᱡᱩᱫᱤ ᱟᱵᱚ ᱩᱱᱤ ᱡᱩᱫᱤ ᱢᱩᱥᱞᱤᱢ ᱟᱭᱟᱜ ᱵᱟᱭ ᱪᱟᱨᱪᱟᱭᱟ, ᱟᱨ ᱩᱱᱤ ᱡᱩᱫᱤ ᱟᱭᱟᱜ ᱫᱷᱚᱨᱚᱢ ᱠᱳᱰ ᱵᱟᱭ ᱧᱟᱢᱟ, ᱛᱚ ᱛᱤᱦᱤᱧ 100 ᱥᱟᱞ ᱵᱟᱫ ᱩᱱᱤ ᱟᱭᱟᱜ ᱞᱟᱭᱼᱞᱟᱠᱪᱟᱨ, ᱠᱟᱞᱪᱟᱨ ᱟᱫᱚᱜᱼᱟ ᱥᱮ ᱵᱟᱝ ᱟᱫᱚᱜᱼᱟ? ᱞᱟᱹᱭ ᱢᱮᱥᱮ᱾ ᱟᱫᱚᱜᱼᱟ᱾ ᱟᱫᱚ ᱚᱱᱮ ᱚᱱᱠᱟ ᱜᱮ ᱛᱤᱦᱤᱧ ᱟᱵᱚ ᱫᱷᱚᱨᱚᱢ ᱵᱟᱵᱚᱱ ᱧᱟᱢ ᱠᱟᱜᱼᱟ᱾ ᱟᱫᱚ ᱟᱵᱚ ᱛᱤᱦᱤᱧ ᱫᱷᱚᱨᱚᱢ ᱫᱚᱨᱠᱟᱨ, ᱵᱟᱝᱠᱷᱟᱱ ᱟᱵᱚᱣᱟᱜ ᱞᱟᱭᱼᱞᱟᱠᱪᱟᱨ ᱟᱫᱚᱜᱼᱟ ᱛᱚ᱾ ᱚᱱᱟᱛᱮ ᱟᱵᱚᱣᱟᱜ ᱫᱚ ᱫᱷᱚᱨᱚᱢ ᱨᱮᱱᱟᱜ ᱪᱟᱨᱪᱟ ᱫᱚᱨᱠᱟᱨ ᱜᱮᱭᱟ ᱱᱤᱭᱟᱹ ᱡᱩᱜᱽ ᱨᱮ᱾ ᱵᱟᱝᱠᱷᱟᱱ ᱢᱟ ᱟᱵᱚ 100 ᱥᱟᱞ ᱵᱟᱫ, 50 ᱥᱟᱞ ᱵᱟᱫ ᱟᱫ ᱩᱛᱟᱹᱨᱚᱜ ᱟᱵᱚᱱ᱾ ᱟᱵᱚ ᱦᱟᱹᱱᱤ ᱦᱤᱱᱫᱩᱭ ᱚᱨ ᱵᱚᱱᱟ, ᱱᱩᱭ ᱤᱥᱟᱹᱭ ᱵᱚᱱᱟᱭ, ᱱᱩᱭ ᱠᱷᱨᱤᱥᱴᱟᱱ ᱵᱚᱱᱟᱭ, ᱱᱩᱭ ᱢᱩᱥᱞᱟᱹ ᱵᱚᱱᱟ, ᱚᱱᱠᱟ ᱚᱱᱠᱟᱛᱮ ᱟᱵᱚᱨᱮᱱ ᱦᱚᱲ ᱫᱚᱠᱚ ᱟᱫ ᱪᱟᱵᱟᱜᱼᱟ᱾ ᱟᱵᱚᱨᱮᱱ ᱢᱟᱹᱡᱷᱤ ᱛᱷᱟᱱ, ᱡᱟᱦᱮᱨ ᱛᱷᱟᱱ ᱯᱩᱡᱟᱹᱣᱟᱱ ᱦᱚᱲ ᱫᱚᱠᱚ ᱟᱫ ᱪᱟᱵᱟᱜᱼᱟ᱾ ᱛᱟᱭᱚᱢ ᱛᱮ ᱚᱱᱟ ᱫᱚᱠᱚ ᱵᱟᱹᱜᱤᱭᱟᱜᱼᱟ᱾ ᱛᱟᱭᱚᱢ ᱛᱮ ᱟᱯᱱᱟ ᱟᱯᱱᱟ ᱦᱟᱱᱠᱩ ᱦᱤᱱᱫᱩ ᱟᱠᱚ, ᱡᱮᱭᱥᱮᱢ ᱞᱟᱹᱭ ᱠᱮᱫ ᱞᱮᱠᱟ, ᱚᱱᱮ ᱟᱪᱪᱷᱟ, ᱚᱱᱠᱟ᱾ ᱞᱟᱥᱴ ᱥᱟᱣᱟᱞ, ᱢᱤᱫᱴᱮᱱ ᱥᱩᱵᱳᱫᱷ ᱜᱚᱢᱠᱮ ᱢᱮᱱᱟᱭᱟ, ᱢᱤᱫᱴᱮᱱ ᱥᱟᱞᱠᱷᱟᱱ ᱢᱩᱨᱢᱩ ᱜᱚᱢᱠᱮ ᱢᱮᱱᱟᱭᱟ, ᱴᱷᱤᱠ ᱜᱮᱭᱟ? ᱥᱩᱵᱳᱫᱷ ᱜᱚᱢᱠᱮᱭ ᱢᱮᱱᱫᱟ ᱵᱚᱞᱮ ᱱᱤᱭᱟᱹ ᱚᱞ ᱪᱤᱠᱤ ᱞᱤᱯᱤ, ᱚᱞ ᱪᱤᱠᱤ ᱫᱚ ᱤᱧ ᱜᱤᱧ ᱯᱟᱥ ᱦᱚᱪᱚ ᱠᱟᱫᱟ, ᱟᱨ ᱥᱟᱞᱠᱷᱟᱱ ᱢᱩᱨᱢᱩ ᱢᱮᱱᱫᱟ ᱤᱧ ᱜᱤᱧ ᱯᱟᱥ ᱦᱚᱪᱚ ᱠᱟᱫᱟ᱾ ᱱᱤᱭᱟᱹ ᱪᱮᱫ ᱢᱮᱱ ᱠᱮᱭᱟ? ᱫᱮᱠ, 2003 ᱨᱮ ᱡᱚᱠᱷᱚᱱ ᱚᱞᱪᱤᱠᱤ ᱯᱟᱥ ᱞᱮᱱᱟ, ᱥᱟᱛᱷᱮ ᱥᱟᱛᱷᱮ ᱜᱮ ᱥᱟᱞᱠᱷᱟᱱ ᱢᱩᱨᱢᱩ ᱫᱚ ᱢᱟᱱᱮ ᱚᱞᱪᱤᱠᱤ ᱯᱟᱥ ᱨᱮᱱᱟᱜ ᱩᱯᱟᱫᱷᱤ ᱠᱚ ᱮᱢᱟᱣᱟᱫᱮ ᱛᱟᱦᱮᱱᱟ᱾ ᱴᱷᱤᱠ ᱜᱮᱭᱟ, ᱥᱚᱸᱜᱮ ᱥᱚᱸᱜᱮ ᱛᱮ᱾ ᱟᱨ ᱛᱤᱦᱤᱧ ᱫᱚ ᱥᱩᱵᱳᱫᱷ ᱜᱚᱢᱠᱮ ᱫᱚ, ᱟᱪᱪᱷᱟ, ᱟᱢ ᱢᱤᱫᱴᱟᱝ ᱜᱤᱫᱽᱨᱟᱹ ᱡᱩᱫᱤ ᱡᱟᱱᱟᱢᱚᱜᱼᱟ, ᱛᱚ ᱛᱤᱱᱟᱹᱜ ᱫᱤᱱ ᱵᱟᱫᱮᱢ ᱧᱩᱛᱩᱢᱮᱢ ᱪᱷᱟᱹᱴᱭᱟᱹᱨ ᱛᱟᱭᱟ? ᱠᱷᱩᱵ ᱡᱩᱫᱤ ᱟᱢ ᱡᱩᱫᱤᱢ ᱱᱟᱪᱟᱨᱮ ᱠᱷᱟᱡ, ᱥᱮ ᱡᱟᱦᱟᱱᱟᱜ ᱮᱴᱠᱮᱴᱚᱬᱮ ᱦᱩᱭ ᱞᱮᱱ ᱛᱟᱢ ᱠᱷᱟᱡ, ᱛᱚ 6 ᱢᱟᱹᱦᱱᱟᱹ, 3 ᱢᱟᱹᱦᱱᱟᱹ᱾ ᱠᱤᱱᱛᱩ ᱛᱤᱦᱤᱧ ᱟᱢ 22 ᱥᱟᱞ ᱭᱟ 20 ᱥᱟᱞ ᱵᱟᱫ ᱟᱢ ᱡᱩᱫᱤᱢ ᱢᱮᱱᱟ ᱡᱮ ᱤᱧ, ᱢᱟᱱᱮ, ᱤᱧ ᱨᱮᱱ ᱜᱤᱫᱽᱨᱟᱹᱣᱟᱜ ᱧᱩᱛᱩᱢᱤᱧ ᱪᱷᱟᱹᱴᱭᱟᱹᱨᱟ, ᱛᱚ ᱚᱱᱠᱟ ᱛᱮᱫᱚ ᱦᱩᱭᱩᱜ ᱠᱟᱱᱟ? ᱛᱤᱥ ᱦᱚᱸ ᱵᱟᱝ ᱦᱩᱭᱩᱜᱼᱟ᱾ ᱟᱢ ᱫᱚ 20 ᱥᱟᱞ, 22 ᱥᱟᱞ ᱢᱤᱫᱴᱟᱝ ᱜᱤᱫᱽᱨᱟᱹᱭ ᱦᱟᱨᱟᱜ ᱛᱟᱢᱟ, ᱛᱟᱨᱯᱚᱨᱮ ᱧᱩᱛᱩᱢ ᱫᱚᱦᱚᱭ ᱛᱟᱭᱟ? ᱵᱟᱝ᱾ ᱠᱷᱩᱵ ᱛᱚ ᱡᱩᱫᱤ ᱠᱚᱥᱴᱚᱜ ᱟᱢ, ᱛᱚ 3 ᱢᱟᱹᱦᱱᱟᱹ, 1 ᱢᱟᱹᱦᱱᱟᱹ, 6 ᱢᱟᱹᱦᱱᱟᱹ᱾ ᱛᱚ ᱛᱤᱦᱤᱧ ᱫᱚ ᱥᱩᱵᱳᱫᱷ ᱜᱚᱢᱠᱮ ᱫᱚ ᱟᱢ ᱫᱚ 2003 ᱨᱮ ᱯᱟᱥ ᱟᱠᱟᱱᱟ ᱚᱞᱪᱤᱠᱤ, ᱟᱨ ᱛᱤᱦᱤᱧ ᱫᱚ ᱩᱱᱤ ᱫᱚ 2023 ᱨᱮ, ᱢᱟᱱᱮ, ᱚᱞᱪᱤᱠᱤ, ᱢᱟᱱᱮ, ᱩᱯᱟᱫᱷᱤ ᱦᱟᱛᱟᱣ ᱫᱟ᱾ ᱟᱫᱚ ᱱᱤᱭᱟᱹ ᱫᱚ ᱞᱟᱡᱟᱣ ᱨᱮᱱᱟᱜ ᱠᱟᱛᱷᱟ ᱠᱟᱱᱟ ᱵᱟᱝ? ᱱᱤᱭᱟᱹ ᱫᱚ ᱮᱠᱷᱮᱱ ᱪᱮᱫ ᱦᱚᱸ ᱚᱱᱮ ᱵᱟᱝ ᱫᱟ, ᱢᱟᱱᱮ, ᱩᱱᱠᱩ ᱫᱚ ᱴᱷᱚᱠ ᱠᱚ ᱨᱚᱲ ᱫᱟ ᱥᱟᱹᱨᱤ, ᱢᱟᱱᱮ, ᱧᱩᱛᱩᱢ ᱦᱟᱛᱟᱣ ᱠᱚ ᱥᱟᱹᱨᱤ, ᱢᱟᱱᱮ, ᱴᱷᱚᱠ, ᱢᱟᱱᱮ, ᱧᱩ ᱵᱩᱞᱩᱜ ᱟᱵᱚᱱ, ᱚᱱᱟ ᱜᱮ ᱥᱟᱹᱨᱤ᱾ ᱚᱱᱟᱛᱮ ᱩᱱᱠᱩ ᱫᱚ, ᱱᱩᱠᱩ ᱡᱚᱛᱚ ᱜᱮ ᱴᱷᱚᱠ ᱠᱟᱛᱷᱟ ᱠᱟᱱ ᱛᱟᱠᱚᱣᱟ ᱥᱟᱹᱨᱤ᱾ ᱴᱷᱤᱠ ᱜᱮᱭᱟ? ᱟᱫᱚ ᱡᱟᱦᱟᱱᱟᱜ ᱫᱚ ᱪᱮᱫ ᱦᱚᱸ ᱵᱟᱝ ᱠᱟᱱᱟ, ᱩᱱᱠᱩ ᱫᱚ ᱳᱭ, ᱢᱟᱱᱮ, ᱴᱷᱚᱠ ᱠᱚ ᱪᱟᱨᱪᱟᱭᱮᱫᱟ᱾ ᱟᱨ ᱩᱱᱠᱩ ᱫᱚ ᱥᱤᱢᱤᱛ ᱠᱤᱪᱷᱩᱴᱟᱱ ᱡᱟᱭᱜᱟ ᱨᱮ᱾ ᱟᱨ ᱚᱱᱮᱧ ᱢᱮᱱᱫᱟ, ᱩᱱᱠᱩᱣᱟᱜ ᱧᱩᱛᱩᱢ ᱛᱮᱫᱚ ᱤᱧᱟᱹᱜ ᱫᱚ ᱮᱛᱨᱟᱡᱽ ᱫᱚ ᱵᱟᱝ, ᱩᱱᱠᱩᱣᱟᱜ ᱟᱭᱰᱤᱭᱳᱞᱚᱡᱤ ᱮᱛᱨᱟᱡᱽ ᱜᱮᱛᱤᱧᱟ᱾ ᱴᱷᱤᱠ ᱜᱮᱭᱟ? ᱟᱹᱰᱤ ᱱᱟᱯᱟᱭ ᱠᱟᱛᱷᱟ, ᱡᱚ ᱵᱚᱞᱮ ᱥᱟᱱᱟᱛᱚᱱ ᱜᱚᱢᱠᱮ ᱪᱮᱫ ᱞᱮᱠᱟᱭ ᱨᱚᱲ ᱠᱮᱫᱟ, ᱪᱮᱫ ᱞᱮᱠᱟ ᱟᱯᱮ ᱠᱚ ᱛᱟᱞᱟ ᱠᱟᱛᱷᱟᱭ ᱫᱚᱦᱚ ᱠᱮᱫᱟ, ᱟᱯᱮ ᱱᱟᱥᱮ ᱠᱚᱢᱮᱱᱴ ᱠᱟᱛᱮ ᱞᱟᱹᱭ ᱯᱮ, ᱪᱚ ᱵᱚᱞᱮ ᱥᱟᱹᱦᱤ ᱜᱮ ᱨᱚᱲ ᱠᱮᱫᱟ ᱥᱮ ᱜᱟᱞᱟᱛ, ᱚᱱᱟ ᱠᱚᱢᱮᱱᱴ ᱢᱟᱫᱽᱫᱷᱚᱢ ᱛᱮᱯᱮ ᱞᱟᱹᱭ ᱟᱹᱫᱤᱧᱟ, ᱤᱧ ᱯᱮ ᱵᱟᱲᱟᱭ ᱦᱚᱪᱚᱧᱟ, ᱤᱧᱟᱹᱜ ᱦᱚᱸ ᱢᱚᱱᱳᱵᱚᱞ ᱱᱟᱥᱮᱭᱟᱜ ᱵᱟᱲᱦᱟᱣ ᱛᱤᱧ ᱯᱮ, ᱥᱟᱵᱥᱠᱨᱟᱭᱤᱵ ᱞᱟᱭᱤᱠ ᱛᱮ᱾ ᱢᱟ ᱛᱚᱵᱮ ᱥᱟᱱᱟᱢ ᱠᱚ ᱡᱚᱦᱟᱨ ᱜᱮ, ᱟᱨ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱡᱚᱦᱟᱨ᱾